ᱛᱚ ᱯᱷᱟᱭᱱᱟᱞᱤ ᱱᱤᱛᱚᱜ ᱫᱚ ᱱᱟᱦᱟᱜ ᱛᱟᱵᱚ ᱵᱟᱹᱫᱽ ᱱᱟᱦᱟᱜ ᱤᱧ ᱪᱟᱞᱟᱜ ᱞᱟᱹᱜᱤᱫ ᱛᱤᱧ ᱥᱟᱯᱲᱟᱣ ᱟᱠᱟᱱᱟ᱾ ᱟᱨ ᱯᱟᱜᱚ ᱢᱟ ᱱᱚᱜᱼᱚ ᱱᱚᱝᱠᱟ ᱫᱟᱜ ᱮ ᱧᱩᱨᱮᱫ ᱜᱮᱭᱟ ᱱᱤᱛᱚᱜ ᱦᱚᱸ, ᱱᱚᱜᱼᱚᱭ ᱨᱟᱪᱟ ᱨᱮᱯᱮ ᱧᱮᱞ ᱫᱟᱲᱮᱭᱟᱜ ᱠᱟᱱ ᱜᱮᱭᱟ᱾ ᱟᱨ ᱮᱱᱛᱮ ᱨᱮᱦᱚᱸ ᱠᱟᱹᱴᱤᱡ ᱦᱩᱲᱩ ᱠᱚ ᱨᱚᱦᱚᱭ ᱪᱟᱹᱞᱩ ᱟᱠᱟᱱᱟ ᱥᱮ, ᱮᱱᱠᱷᱟᱱ ᱱᱚᱜᱼᱚ ᱱᱟ ᱜᱚᱲᱚ ᱜᱮ ᱱᱟᱦᱟᱜ ᱤᱧ ᱪᱟᱞᱟᱜ ᱠᱟᱱᱟ᱾ ᱛᱚ ᱥᱤᱭᱳᱜ ᱩᱱᱤ ᱫᱟᱫᱟ ᱠᱟᱹᱴᱤᱡ ᱦᱚᱲᱢᱚ ᱴᱷᱤᱠ ᱵᱟᱹᱱᱩᱜᱼᱟ ᱛᱟᱭ, ᱟᱫᱚ ᱚᱱᱟ ᱞᱟᱹᱜᱤᱫ ᱛᱮ ᱜᱚᱲᱚ ᱱᱟᱦᱟᱜ ᱤᱧ ᱪᱟᱞᱟᱜ ᱠᱟᱱᱟ, ᱥᱤᱭᱳᱜ ᱜᱚᱲᱚ᱾ ᱛᱚ ᱨᱚᱦᱚᱭ ᱛᱟᱞᱮ ᱪᱟᱹᱞᱩ ᱟᱠᱟᱱᱟ᱾ ᱛᱚ ᱱᱚᱜᱼᱚ ᱱᱚᱝᱠᱟ ᱜᱮᱴᱚᱯ ᱱᱟᱦᱟᱜ ᱤᱧ ᱥᱟᱡᱟᱣ ᱴᱷᱤᱠ ᱮᱱᱟ ᱛᱟᱵᱚ, ᱟᱨ ᱨᱮᱱᱤᱠᱳᱴ ᱦᱚᱨᱚᱜ ᱠᱟᱛᱮᱧ ᱪᱟᱞᱟᱜ ᱠᱟᱱᱟ᱾ ᱠᱷᱟᱹᱞᱤ ᱫᱚᱛᱚ ᱛᱮᱫ ᱤᱧ ᱦᱚᱨᱚᱜ ᱜᱮᱭᱟ ᱟᱨ ᱯᱮᱱᱴ ᱫᱚ ᱵᱟᱝ ᱜᱮ᱾ ᱟᱨ ᱯᱮᱱᱴ ᱦᱚᱨᱚᱜ ᱠᱟᱛᱮᱢ ᱪᱟᱞᱟᱜᱼᱟ, ᱯᱩᱨᱟᱹ ᱞᱚᱥᱚᱫ ᱛᱷᱚᱠᱚ ᱵᱚᱠᱚ ᱪᱟᱵᱟ ᱩᱛᱟᱹᱨᱚᱜᱼᱟ᱾ ᱚᱱᱟᱛᱮ ᱟᱫᱚᱧ ᱢᱮᱱᱮᱫᱼᱟ, ᱫᱚᱛᱚ ᱛᱮᱫ ᱥᱩᱢᱩᱫ ᱦᱚᱨᱚᱜ ᱠᱟᱛᱮ ᱪᱟᱞᱟᱣ ᱦᱩᱭᱩᱜᱼᱟ᱾ ᱛᱮᱦᱮᱧᱟᱜ ᱵᱞᱚᱜ ᱨᱮ ᱟᱯᱮ ᱡᱚᱛᱚ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱛᱚᱵᱮ? ᱟᱥᱟᱭᱟᱹᱧ ᱵᱮᱥ ᱨᱮᱜᱮ ᱢᱮᱱᱟᱜ ᱯᱮᱭᱟ ᱯᱟᱞᱮ᱾ ᱤᱧ ᱦᱚᱸ ᱵᱮᱥ ᱨᱮᱜᱮ ᱢᱤᱱᱟᱹᱧᱟ ᱛᱟᱵᱚ᱾ ᱟᱨ ᱪᱚᱞᱚ ᱪᱟᱞᱟᱣ ᱞᱮᱱ ᱜᱮᱵᱚ᱾ ᱛᱚ ᱵᱟᱹᱫᱽ ᱨᱮᱭᱟᱜ ᱱᱟᱡᱟᱨᱟ ᱱᱟᱦᱟᱜ ᱠᱟᱹᱴᱤᱡ ᱤᱧ ᱫᱮᱠᱷᱟᱣ ᱧᱚᱜ ᱟᱯᱮᱭᱟ ᱛᱟᱵᱚ, ᱪᱮᱫ ᱞᱮᱠᱟ ᱢᱟᱱᱮ ᱛᱚᱲᱟ ᱠᱚ ᱦᱟᱨᱟ ᱟᱠᱟᱱᱟ ᱛᱟᱞᱮ, ᱟᱨ ᱛᱤᱱᱟᱹᱜ ᱢᱟᱨᱟᱝ ᱢᱟᱨᱟᱝ ᱛᱚᱲᱟ ᱞᱮ ᱨᱚᱦᱚᱭᱮᱜᱼᱟ, ᱚᱱᱟ ᱠᱚ ᱱᱟᱦᱟᱜ ᱠᱟᱹᱴᱤᱡ ᱤᱧ ᱫᱮᱠᱷᱟᱣ ᱧᱚᱜ ᱟᱯᱮᱭᱟ ᱛᱟᱵᱚ᱾ ᱛᱚ ᱯᱷᱟᱭᱱᱟᱞᱤ ᱱᱤᱛᱚᱜ ᱵᱟᱹᱫᱽ ᱤᱧ ᱥᱮᱴᱮᱨᱮᱱᱟ ᱛᱟᱵᱚ, ᱟᱨ ᱱᱚᱜᱼᱚ ᱱᱚᱝᱠᱟ ᱱᱟᱡᱟᱨᱟ ᱯᱮ ᱧᱮᱞ ᱫᱟᱲᱮᱭᱟᱜ ᱠᱟᱱᱟ, ᱚᱱᱟ ᱠᱚᱜᱮ ᱨᱚᱦᱚᱭ ᱟᱠᱟᱱᱟ ᱛᱟᱞᱮ᱾ ᱱᱚᱜᱼᱚ ᱱᱟ ᱛᱚ ᱢᱟᱨᱟᱝ ᱵᱟᱥᱟ ᱦᱟᱜ ᱵᱟᱹᱫᱽ ᱠᱟᱱᱟ᱾ ᱟᱨ ᱱᱤᱛᱚᱜ ᱢᱟ ᱱᱟᱦᱟᱜ ᱫᱟᱜ ᱮ ᱧᱩᱨᱮᱜᱼᱟ ᱛᱟᱵᱚ, ᱛᱚ ᱠᱟᱹᱴᱤᱡ ᱤᱧ ᱥᱤ ᱧᱚᱜ ᱞᱮᱜᱮ ᱛᱟᱵᱚ᱾ ᱟᱫᱚ ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱯᱮ ᱛᱟᱵᱚ᱾ ᱟᱫᱚ ᱛᱚ ᱱᱚᱜᱼᱚ ᱱᱚᱣᱟ ᱵᱟᱹᱫᱽ ᱜᱮ ᱛᱟᱵᱚ ᱥᱤ ᱦᱩᱭᱱᱟ ᱱᱤᱛᱚᱝ, ᱟᱨ ᱱᱤᱛᱚᱝ ᱮ ᱟᱬᱜᱚᱢᱮᱜᱼᱟ, ᱱᱚᱣᱟ ᱱᱟᱦᱟᱜ ᱠᱚ ᱨᱚᱦᱚᱭᱟ᱾ ᱟᱨ ᱱᱚᱜᱼᱚ ᱱᱚᱝᱠᱟ ᱯᱩᱨᱟᱹ ᱞᱚᱥᱚᱫ ᱪᱟᱵᱟᱭᱮᱱᱟᱹᱧ ᱛᱟᱵᱚ᱾ ᱜᱟᱢᱪᱷᱟᱧ ᱫᱷᱩᱛᱤ ᱟᱠᱟᱫᱼᱟ, ᱞᱚᱥᱚᱫ ᱛᱷᱚᱠᱚ ᱵᱚᱠᱚ ᱪᱟᱵᱟᱭᱮᱱᱟᱹᱧ᱾ ᱟᱨ ᱱᱤᱭᱟᱹ ᱫᱚ ᱱᱚᱰᱮ ᱜᱮ ᱱᱟᱦᱟᱜ ᱢᱮᱱᱟᱜᱼᱟ, ᱟᱨ ᱦᱟᱱᱟ ᱦᱟᱱᱛᱮ ᱨᱮ ᱢᱤᱫᱴᱟᱝ ᱢᱮᱱᱟᱜᱼᱟ᱾ ᱟᱨ ᱱᱤᱭᱟᱹ ᱪᱟᱵᱟᱭᱮᱱ ᱠᱷᱟᱱ ᱱᱚᱛᱮ ᱫᱚ ᱪᱟᱵᱟᱜᱼᱟ᱾ ᱚᱱᱟ ᱠᱚ ᱦᱚᱞᱟ ᱠᱚ ᱨᱚᱦᱚᱭ ᱠᱮᱜᱼᱟ᱾ ᱛᱮᱦᱮᱧ ᱱᱟᱦᱟᱜ ᱱᱚᱣᱟ ᱠᱚ ᱨᱚᱦᱚᱭᱮᱜᱼᱟ᱾ ᱫᱟᱜ ᱢᱟ ᱛᱷᱤᱨ ᱜᱮ ᱵᱟᱭ ᱛᱷᱤᱨᱮᱜᱼᱟ ᱛᱟᱵᱚ᱾ ᱦᱮᱸ? ᱪᱮᱫ? ᱱᱮᱜᱼᱮ ᱱᱤᱝᱠᱟᱹ ᱠᱟᱱᱟ ᱛᱟᱵᱚ ᱛᱚᱲᱟ᱾ ᱱᱚᱣᱟ ᱫᱚ ᱮᱴᱟᱜ ᱦᱚᱲᱟᱜ ᱛᱚᱲᱟ ᱟᱹᱜᱩ ᱠᱟᱱᱟ᱾ ᱱᱤᱭᱟᱹ ᱱᱟᱦᱟᱜ ᱱᱤᱭᱟᱹ ᱠᱚ ᱨᱚᱦᱚᱭ ᱯᱩᱨᱟᱹᱣ ᱦᱩᱭ ᱠᱮᱜᱼᱟ᱾ ᱚᱱᱟ ᱫᱚ ᱟᱞᱮ ᱦᱩᱰᱤᱧ ᱵᱟᱥᱟ ᱨᱮᱭᱟᱜ ᱵᱟᱹᱫᱽ ᱠᱟᱱᱟ ᱡᱚᱛᱚ᱾ ᱚᱱᱟ ᱫᱚ ᱟᱨ ᱢᱤᱫ ᱦᱚᱲᱮ ᱪᱟᱥᱮᱜᱼᱟ, ᱟᱞᱮ ᱩᱱᱤ ᱦᱩᱰᱤᱧᱤᱡ ᱫᱚ ᱵᱟᱭ ᱪᱟᱥᱮᱜᱼᱟ᱾ ᱛᱚ ᱚᱱᱟ ᱟᱨ ᱢᱤᱫ ᱦᱚᱲᱮ ᱪᱟᱥᱮᱜᱼᱟ᱾ ᱛᱚᱲᱟ ᱠᱚ ᱛᱟᱠᱚ ᱦᱩᱭ ᱟᱠᱟᱱᱟ ᱦᱩᱱᱟᱹᱝ᱾ ᱱᱤᱱᱟᱹᱜ ᱠᱟᱹᱴᱤᱡ ᱠᱟᱹᱴᱤᱡ ᱜᱮᱭᱟ᱾ ᱱᱚᱣᱟ ᱫᱚ ᱚᱠᱟ ᱞᱮᱠᱟᱢ ᱨᱚᱦᱚᱭᱟ ᱨᱚᱦᱚᱭ ᱦᱚᱸ? ᱟᱨ ᱠᱟᱹᱴᱤᱡ ᱥᱮᱬᱟ ᱥᱮᱬᱟ ᱧᱚᱜ ᱨᱮᱥᱮᱫ ᱫᱚ ᱨᱚᱦᱚᱭ ᱦᱚᱸ ᱵᱟᱜᱚᱜᱼᱟ᱾ ᱯᱩᱨᱟᱹ ᱥᱤ ᱯᱟᱜᱚ ᱴᱷᱤᱠ ᱟᱠᱟᱫ ᱠᱚ, ᱠᱷᱟᱹᱞᱤ ᱱᱤᱛᱚᱜ ᱫᱚ ᱱᱟᱦᱮᱞ ᱟᱹᱪᱩᱨ ᱠᱮᱫ ᱠᱷᱟᱱ ᱜᱮ ᱦᱩᱭᱩᱜᱼᱟ᱾ ᱟᱹᱰᱤ ᱫᱤᱱ ᱯᱚᱨᱮ ᱛᱟᱵᱚ ᱱᱤᱭᱟᱹ ᱫᱷᱟᱣ ᱮᱱᱟᱝ ᱢᱟᱱᱮ ᱥᱤ ᱧᱚᱜ ᱠᱮᱜᱼᱟᱹᱧ, ᱢᱟᱱᱮ 10 ᱵᱚᱨᱥᱚ ᱯᱚᱨᱮ ᱡᱟᱭᱠᱤ ᱱᱤᱭᱟᱹ ᱫᱷᱟᱣ ᱠᱟᱹᱴᱤᱡ ᱤᱧ ᱥᱤ ᱧᱚᱜ ᱠᱮᱜᱼᱟ᱾ ᱟᱨ ᱵᱟᱠᱷᱟᱱ ᱢᱟ ᱤᱧ ᱢᱟ ᱦᱟᱱᱛᱮ ᱨᱮᱜᱮ ᱛᱟᱦᱮᱸ ᱪᱮ ᱵᱷᱩᱵᱚᱱᱮᱥᱚᱨ ᱥᱮᱫ ᱨᱮᱜᱮ ᱛᱟᱦᱮᱸ, ᱟᱨ ᱟᱠᱚ ᱜᱮᱠᱚ ᱪᱟᱥ ᱵᱟᱲᱟᱭᱟ᱾ ᱟᱫᱚᱧ ᱢᱮᱱᱮᱫᱼᱟ ᱛᱮᱦᱮᱧ ᱫᱟᱫᱟ ᱦᱚᱸ ᱠᱟᱹᱴᱤᱡ ᱢᱟᱱᱮ ᱦᱚᱲᱢᱚ ᱛᱟᱭ ᱴᱷᱤᱠ ᱵᱟᱹᱱᱩᱜᱼᱟ ᱥᱮ, ᱮᱱᱠᱷᱟᱱ ᱤᱧ ᱢᱮᱱᱮᱫ ᱠᱟᱹᱴᱤᱡ ᱤᱧ ᱜᱚᱲᱚ ᱧᱚᱜ ᱟᱭᱟ, ᱚᱱᱟᱛᱮ ᱦᱮᱡ ᱮᱱᱟ᱾ ᱚᱱᱟ ᱦᱩᱰᱤᱧ ᱫᱷᱟᱨᱟ ᱢᱤᱫᱴᱟᱝ ᱵᱟᱹᱫᱽ ᱤᱧ ᱥᱤ ᱠᱮᱜᱼᱟ, ᱟᱨ ᱟᱬᱜᱚᱢ ᱫᱚ ᱟᱡ ᱮ ᱟᱬᱜᱚ ᱠᱮᱜᱼᱟ᱾ ᱫᱟᱜ ᱠᱟᱹᱴᱤᱡ ᱠᱚᱢ ᱧᱚᱜ ᱮᱱᱟ, ᱠᱷᱟᱱ ᱟᱹᱰᱤ ᱯᱚᱦᱚ ᱫᱟᱜ ᱛᱟᱦᱮᱸ ᱠᱟᱱᱟ᱾ ᱚᱱᱟ ᱫᱟᱜ ᱱᱮᱜᱼᱮ ᱱᱤᱱᱟᱹᱜ ᱠᱚᱢ ᱟᱠᱟᱱᱟ ᱛᱟᱵᱚ᱾ ᱚᱱᱟ ᱢᱟᱲᱟᱝᱟᱜ ᱵᱷᱤᱰᱤᱭᱳ ᱨᱮ ᱢᱤᱫ ᱫᱤᱱᱤᱧ ᱫᱮᱠᱷᱟᱣᱟᱫ ᱯᱮ ᱛᱟᱦᱮᱸᱫ, ᱚᱱᱟ ᱫᱟᱨᱮ ᱠᱚᱫᱚ ᱩᱱᱩᱢ ᱪᱟᱵᱟ ᱞᱮᱱ ᱛᱟᱦᱮᱸ ᱫᱚ᱾ ᱛᱮᱦᱮᱧ ᱫᱚ ᱠᱟᱹᱴᱤᱡ ᱠᱚᱢ ᱧᱚᱜ ᱟᱠᱟᱱᱟ᱾ ᱟᱫᱚ ᱱᱚᱰᱮ ᱫᱷᱟᱹᱨᱤᱡ ᱫᱟᱜ ᱦᱤᱡᱩᱜ ᱠᱟᱱ ᱛᱟᱦᱮᱸ, ᱱᱚᱰᱮ ᱫᱷᱟᱹᱨᱤᱡ᱾ ᱛᱮᱦᱮᱧ ᱫᱚ ᱠᱟᱹᱴᱤᱡ ᱠᱚᱢ ᱧᱚᱜ ᱟᱠᱟᱱᱟ᱾ ᱟᱨ ᱫᱟᱜ ᱦᱚᱸ ᱦᱚᱞᱟ ᱩᱱᱟᱹᱜ ᱫᱟᱜ ᱵᱟᱹᱱᱩᱜ ᱟᱹᱱᱤᱡ ᱥᱮ, ᱚᱱᱟᱛᱮ ᱯᱟᱞᱮ ᱠᱚᱢ ᱧᱚᱜ ᱮᱱᱟ᱾ ᱧᱮᱞ ᱫᱟᱲᱮᱭᱟᱜ ᱠᱟᱱᱟ ᱯᱮ, ᱱᱚᱣᱟ ᱠᱚᱨᱮ ᱫᱚ ᱜᱚᱰᱟ ᱦᱩᱲᱩ ᱠᱚ ᱪᱟᱥ ᱟᱠᱟᱫᱼᱟ᱾ ᱯᱩᱨᱟᱹ ᱱᱚᱣᱟ ᱮᱨᱤᱭᱟ ᱫᱚ ᱜᱚᱰᱟ ᱦᱩᱲᱩ ᱜᱮᱠᱚ ᱪᱟᱥ ᱟᱠᱟᱫᱼᱟ᱾ ᱱᱚᱛᱮ ᱨᱮᱦᱚᱸ ᱱᱚᱛᱮ ᱛᱚᱲᱟ ᱠᱚ ᱛᱩᱫ ᱮᱜᱼᱟ᱾ ᱜᱚᱴᱟ ᱜᱮ ᱱᱤᱛᱚᱜ ᱫᱚ ᱵᱟᱹᱫᱽ ᱠᱟᱹᱢᱤ ᱪᱟᱹᱞᱩ ᱟᱠᱟᱱᱟ᱾ ᱟᱫᱚ ᱱᱤᱛᱚᱜ ᱱᱚᱣᱟ ᱵᱟᱹᱫᱽ ᱠᱷᱚᱱᱤᱧ ᱨᱩᱣᱟᱹᱲ ᱠᱟᱱᱟ ᱛᱟᱵᱚ᱾ ᱢᱟᱱᱮ ᱵᱷᱤᱰᱤᱭᱳ ᱢᱟᱫᱽᱫᱷᱚᱢ ᱛᱮᱜᱮ ᱱᱟᱦᱟᱜ ᱡᱟᱦᱟᱸ ᱧᱮᱞᱚᱜ ᱠᱟᱱᱟ, ᱛᱚ ᱤᱧ ᱢᱟ ᱵᱟᱹᱧ ᱪᱟᱞᱟᱣ ᱟᱠᱟᱱᱟ᱾ ᱚᱲᱟᱜ ᱠᱚ ᱨᱟᱹᱯᱩᱫ ᱟᱠᱟᱱᱟ, ᱩᱱᱟᱹᱜ ᱯᱚᱦᱚ ᱫᱟᱜ ᱫᱚ᱾ ᱥᱤᱧ ᱧᱤᱫᱟᱹ ᱫᱟᱜ ᱟᱠᱟ ᱛᱟᱦᱮᱱ ᱠᱷᱟᱱ ᱫᱚ ᱪᱮᱫ ᱚᱲᱟᱜ ᱵᱟᱭ ᱨᱟᱹᱯᱩᱫᱚᱜᱼᱟ? ᱩᱱᱠᱩ ᱡᱟᱦᱟᱸ ᱢᱟᱱᱮ ᱞᱟᱛᱟᱨ ᱫᱷᱟᱨᱟ ᱨᱮᱠᱚ ᱚᱲᱟᱜ ᱟᱠᱟᱱᱟ, ᱩᱱᱠᱩ ᱠᱚᱣᱟᱜ ᱡᱟᱹᱥᱛᱤ ᱫᱚ ᱢᱩᱥᱠᱤᱞᱚᱜ ᱠᱟᱱᱟ᱾ ᱫᱟᱜ ᱠᱚ ᱵᱚᱞᱚᱱ ᱠᱟᱱᱟ ᱚᱲᱟᱜ ᱵᱷᱤᱛᱨᱤ ᱛᱮ᱾ ᱱᱚᱣᱟ ᱠᱚᱫᱚ ᱯᱩᱨᱟᱹ ᱜᱷᱩᱴᱩ ᱵᱟᱹᱫᱽ ᱠᱟᱱᱟ, ᱱᱚᱣᱟ ᱠᱚᱦᱚᱸ ᱯᱩᱨᱟᱹ ᱫᱟᱜ ᱯᱮᱨᱮᱡ ᱟᱠᱟᱱᱟ᱾ ᱠᱷᱟᱹᱞᱤ ᱛᱚᱲᱟ ᱠᱷᱟᱱ ᱜᱮ ᱨᱚᱦᱚᱭᱟᱠᱚ ᱦᱩᱱᱟᱹᱝ ᱜᱩᱲ ᱜᱩᱲ᱾ ᱛᱚᱲᱟ ᱜᱮᱛᱚ ᱵᱟᱹᱱᱩᱜᱼᱟ, ᱟᱢ ᱪᱤᱠᱟᱹᱭᱟᱢ? ᱛᱚ ᱯᱷᱟᱭᱱᱟᱞᱤ ᱱᱤᱛᱚᱝ ᱫᱚ ᱱᱚᱣᱟ ᱵᱟᱹᱫᱽ ᱠᱷᱚᱱ ᱦᱮᱡ ᱠᱟᱛᱮ, ᱜᱟᱹᱰᱤ ᱥᱟᱯᱷᱟ ᱵᱟᱲᱟ ᱠᱟᱛᱮ, ᱱᱚᱛᱮ ᱟᱞᱮ ᱱᱚᱣᱟ ᱠᱚᱞᱮᱡᱽ ᱪᱷᱚᱠᱚ ᱥᱮᱫ ᱨᱤᱧ ᱛᱤᱸᱜᱩ ᱟᱠᱟᱱᱟ ᱛᱟᱵᱚ᱾ ᱟᱫᱚ ᱫᱟᱢᱟᱦᱩᱫᱟᱹ ᱦᱟᱴ ᱱᱟᱦᱟᱜ ᱤᱧ ᱪᱟᱞᱟᱜ ᱠᱟᱱᱟ ᱱᱤᱛᱚᱜ ᱫᱚ᱾ ᱟᱨ ᱱᱩᱭ ᱟᱨ ᱢᱤᱫᱴᱟᱝ ᱠᱚᱲᱟᱧ ᱛᱟᱺᱜᱤ ᱟᱠᱟᱫᱮᱭᱟ, ᱩᱱᱤ ᱦᱮᱡ ᱞᱮᱱᱠᱷᱟᱱ ᱱᱟᱦᱟᱜ ᱮ ᱪᱟᱞᱟᱜᱼᱟ᱾ ᱩᱱᱤ ᱦᱮᱡ ᱮᱱ ᱜᱮᱭᱟ ᱛᱟᱹᱞᱤᱧ᱾ ᱱᱚᱜᱼᱚ ᱱᱚᱰᱮ ᱠᱚᱞᱮᱡᱽ᱾ ᱟᱨ ᱫᱟᱜ ᱢᱟ ᱟᱹᱰᱤ ᱥᱚᱠᱛᱚ ᱨᱤᱢᱤᱞᱮ ᱨᱟᱠᱟᱵ ᱟᱠᱟᱫᱼᱟ, ᱨᱟᱠᱟᱵ ᱢᱟ᱾ ᱛᱚ ᱚᱱᱟᱛᱮ ᱪᱟᱛᱚᱢ ᱱᱟᱦᱟᱜ ᱞᱤᱧ ᱥᱟᱵ ᱛᱚᱨᱟ ᱟᱠᱟᱫᱼᱟ᱾ ᱟᱡᱟᱜ ᱨᱮᱱᱤᱠᱳᱴ ᱵᱟᱹᱱᱩᱜ ᱟᱹᱱᱤᱡ ᱥᱮ, ᱮᱱᱠᱷᱟᱱ ᱪᱟᱛᱚᱢ ᱢᱤᱫᱴᱟᱝ ᱞᱤᱧ ᱥᱟᱵ ᱛᱚᱨᱟ ᱟᱠᱟᱫᱼᱟ᱾ ᱡᱩᱫᱤ ᱡᱟᱦᱟᱸ ᱞᱮᱠᱟ ᱫᱟᱜ ᱮᱢᱟᱱ ᱠᱷᱟᱱ ᱫᱚ ᱱᱚᱣᱟ ᱪᱟᱛᱚᱢ ᱛᱮᱜᱮ ᱱᱟᱦᱟᱜ ᱞᱤᱧ ᱩᱢᱩᱞᱚᱜᱼᱟ᱾ ᱤᱧᱟᱹᱜ ᱨᱮᱱᱤᱠᱳᱴ ᱛᱟᱦᱮᱸ ᱠᱟᱱᱟ, ᱠᱤᱱᱛᱩ ᱵᱟᱹᱧ ᱟᱹᱜᱩ ᱞᱟᱜᱼᱟ᱾ ᱤᱧ ᱵᱟᱱᱟ ᱦᱚᱲ ᱞᱤᱧ ᱪᱟᱞᱟᱜ ᱠᱟᱱᱟ, ᱡᱮᱦᱮᱛᱩ ᱢᱤᱫᱴᱟᱝ ᱨᱮᱱᱤᱠᱳᱴ ᱛᱮ ᱚᱠᱟ ᱞᱮᱠᱟ ᱜᱟᱱᱚᱜᱼᱟ? ᱡᱟᱦᱟᱸ ᱨᱮᱞᱤᱧ ᱩᱢᱩᱞᱚᱜᱼᱟ, ᱢᱤᱫᱴᱟᱝ ᱪᱟᱛᱚᱢ ᱛᱮᱞᱤᱧ ᱩᱢᱩᱞᱚᱜᱼᱟ᱾ ᱟᱫᱚ ᱚᱱᱟᱛᱮ ᱱᱟᱦᱟᱜ ᱱᱚᱣᱟ ᱥᱮᱬᱟ ᱪᱟᱛᱚᱢ ᱞᱤᱧ ᱟᱹᱜᱩ ᱛᱚᱨᱟ ᱟᱠᱟᱫᱼᱟ᱾ ᱞᱤᱧ ᱵᱚᱞᱚᱭᱮᱱᱟ, ᱡᱚᱛᱟ ᱱᱟᱦᱟᱜ ᱞᱤᱧ ᱠᱤᱨᱤᱧ ᱞᱟᱹᱜᱤᱫ᱾ ᱛᱚᱯᱟᱜ ᱮᱱᱟ ᱛᱤᱧ ᱡᱚᱛᱟ, ᱟᱨ ᱠᱚᱢ ᱫᱷᱟᱨᱟ ᱢᱮᱱᱟᱜᱼᱟ᱾ ᱚᱱᱟ ᱡᱚᱛᱟ ᱯᱟᱱᱛᱮ ᱜᱮ ᱱᱟᱦᱟᱜ ᱞᱤᱧ ᱦᱮᱡ ᱟᱠᱟᱱᱟ᱾ ᱚᱠᱟ ᱥᱮᱫ ᱨᱮ ᱢᱮᱱᱟᱜᱼᱟ ᱛᱟᱨ? ᱤᱧᱟᱹᱜ ᱥᱟᱭᱤᱡᱽ ᱨᱮ ᱡᱚᱛᱟ ᱟᱪᱷᱮ ᱛᱚ, ᱢᱮᱛᱟᱭ ᱢᱮ᱾ ᱚᱸᱰᱮ ᱞᱤᱧ ᱧᱟᱢ ᱠᱮᱜᱼᱟ ᱡᱚᱛᱟ ᱫᱚᱠᱟᱱ ᱢᱟ᱾ ᱵᱷᱟᱭ, 10 ᱱᱚᱢᱵᱚᱨ ᱪᱚᱯᱯᱚᱞ ᱟᱵᱚᱱᱟ᱾ 10 ᱱᱚᱢᱵᱚᱨ᱾ ᱛᱚ ᱪᱚᱯᱯᱚᱞ ᱱᱟᱦᱟᱜ ᱞᱤᱧ ᱵᱟᱪᱷᱟᱣᱮᱫᱼᱟ ᱦᱟᱯᱮ᱾ ᱤᱧᱟᱹᱜ ᱡᱟᱸᱜᱟ ᱢᱟ ᱟᱹᱰᱤ ᱢᱟᱨᱟᱝ ᱡᱟᱸᱜᱟ ᱛᱤᱧ ᱥᱮ᱾ ᱟᱫᱚ ᱢᱟᱥᱮ ᱞᱮᱵᱮᱫ ᱵᱤᱰᱟᱹᱣ ᱢᱮ᱾ ᱱᱚᱰᱮ ᱜᱮ ᱞᱮᱵᱮᱫ ᱪᱮᱛᱟᱱ ᱨᱮ᱾ ᱛᱚ ᱱᱟᱥᱮᱱᱟᱜ ᱜᱮᱞᱤᱧ ᱫᱟᱬᱟ ᱠᱮᱜᱼᱟ, ᱯᱩᱨᱟᱹ ᱫᱚ ᱵᱟᱹᱞᱤᱧ ᱫᱟᱬᱟ ᱞᱟᱜᱼᱟ᱾ ᱟᱨ ᱦᱚᱨᱚᱵᱚᱨᱚᱜ ᱠᱟᱱᱟᱞᱤᱧ ᱥᱮ, ᱟᱹᱭᱩᱵᱚᱜ ᱠᱟᱱᱟ, ᱨᱤᱢᱤᱞ ᱟᱠᱟᱫᱼᱟᱭ ᱥᱚᱠᱛᱚ᱾ ᱟᱫᱚ ᱚᱱᱟᱛᱮ ᱞᱚᱜᱚᱱ ᱫᱷᱟᱨᱟ ᱪᱟᱞᱟᱜ ᱞᱤᱧ ᱪᱮᱥᱴᱟᱭᱮᱫᱼᱟ᱾ ᱞᱚᱜᱚᱱ ᱫᱷᱟᱨᱟ ᱪᱟᱞᱟᱣ ᱞᱮᱠᱷᱟᱱ ᱱᱩᱭ ᱟᱨᱦᱚᱸ ᱯᱮᱲᱟᱜ ᱪᱟᱞᱟᱜ ᱛᱟᱹᱞᱤᱧ, ᱚᱱᱟ ᱛᱮᱜᱮᱞᱤᱧ ᱦᱚᱨᱚᱵᱚᱨᱚᱜ ᱠᱟᱱᱟ᱾ ᱛᱚ ᱯᱷᱟᱭᱱᱟᱞᱤ ᱱᱤᱛᱚᱜ ᱫᱚ ᱚᱲᱟᱜ ᱤᱧ ᱥᱮᱴᱮᱨᱮᱱᱟ ᱛᱟᱵᱚ᱾ ᱟᱨ ᱚᱲᱟᱜ ᱥᱮᱴᱮᱨ ᱠᱟᱛᱮ ᱱᱚᱜᱼᱚᱭ ᱱᱟᱦᱟᱜ ᱜᱟᱹᱰᱤ ᱠᱚᱧ ᱫᱚᱦᱚ ᱵᱟᱲᱟ ᱠᱮᱜᱼᱟ᱾ ᱫᱚᱦᱚ ᱵᱟᱲᱟ ᱠᱟᱛᱮ ᱟᱫᱚ ᱟᱨ ᱫᱩᱥᱨᱟᱹ ᱚᱱᱟ ᱪᱷᱚᱠᱚᱧ ᱪᱟᱞᱟᱣ ᱧᱚᱜᱚᱜ ᱞᱟᱹᱜᱤᱫ ᱫᱚ, ᱟᱫᱚ ᱩᱱᱠᱤᱱ ᱵᱟᱨᱭᱟ ᱜᱤᱫᱽᱨᱟᱹ ᱛᱟᱞᱮ ᱠᱤᱱ ᱪᱟᱞᱟᱣ ᱟᱠᱟᱱᱟ, ᱩᱱᱠᱤᱱ ᱟᱹᱜᱩ ᱜᱮ ᱱᱟᱦᱟᱜ ᱤᱧ ᱪᱟᱞᱟᱜ ᱞᱟᱹᱜᱤᱫ ᱫᱚ᱾ ᱟᱨ ᱱᱚᱣᱟ ᱵᱷᱤᱰᱤᱭᱳ ᱫᱚ ᱛᱚᱵᱮ ᱱᱚᱰᱮ ᱜᱤᱧ ᱮᱱᱰ ᱮᱜᱼᱟ᱾ ᱟᱨ ᱟᱹᱭᱩᱵ ᱦᱚᱸ ᱟᱹᱭᱩᱵ ᱤᱫᱤ ᱜᱚᱫᱚᱜ ᱠᱟᱱᱟ, 6ᱴᱟ, 6:30ᱴᱟ ᱦᱩᱭᱮᱱ ᱜᱮᱭᱟ, ᱧᱩᱛ ᱤᱫᱤ ᱜᱚᱫᱚᱜ ᱠᱟᱱᱟ᱾ ᱚᱠᱚᱭ ᱠᱚ ᱱᱚᱣᱟ ᱵᱷᱤᱰᱤᱭᱳ ᱯᱮ ᱠᱩᱥᱤᱭᱟᱫᱼᱟ ᱛᱟᱵᱚ, ᱞᱟᱭᱤᱠ, ᱠᱚᱢᱮᱱᱴ, ᱥᱮᱭᱟᱨ ᱯᱮ ᱛᱟᱵᱚ, ᱟᱨ ᱥᱟᱵᱥᱠᱨᱟᱭᱤᱵ ᱵᱚᱴᱚᱱ ᱦᱚᱸ ᱚᱛᱟ ᱛᱚᱨᱟ ᱦᱟᱜ ᱯᱮ, ᱟᱨ ᱞᱟᱥᱴ ᱨᱮ ᱡᱟᱦᱟᱸ ᱵᱮᱞ ᱟᱭᱠᱚᱱ ᱢᱮᱱᱟᱜᱼᱟ, ᱚᱱᱟ ᱦᱚᱸ ᱚᱛᱟ ᱛᱚᱨᱟ ᱦᱟᱜ ᱯᱮ ᱛᱟᱵᱚ᱾